ᱛᱤᱦᱤᱧ ᱥᱟᱞᱠᱷᱟᱱ ᱢᱩᱨᱢᱩᱭ ᱦᱤᱡᱩᱜ ᱠᱟᱱᱟ ᱮᱵᱚᱝ ᱤᱱᱟᱹᱜ ᱩᱛᱟᱹᱨ ᱦᱚᱲ ᱯᱮ ᱦᱮᱡ ᱡᱟᱣᱨᱟ ᱟᱠᱟᱱᱟ, ᱚᱸᱰᱮ ᱪᱮᱫ ᱮᱢ ᱢᱮᱱᱟ? ᱪᱮᱫ ᱦᱚᱛᱮᱡ ᱛᱮᱯᱮ ᱦᱮᱡ ᱟᱠᱟᱱᱟ? ᱟᱞᱮ ᱱᱤᱭᱟᱹ ᱠᱟᱨᱚᱱ ᱛᱮᱞᱮ ᱦᱮᱡ ᱟᱠᱟᱱᱟ, ᱟᱞᱮ ᱮᱞᱟᱠᱟ ᱯᱚᱪᱷᱤᱢ ᱵᱚᱨᱫᱷᱚᱢᱟᱱ ᱠᱷᱩᱵ ᱥᱟᱱᱛᱤ ᱥᱨᱤᱝᱠᱷᱚᱞᱟ᱾ ᱟᱞᱮ ᱡᱟᱦᱟᱸ ᱫᱷᱚᱨᱢᱚ ᱥᱮᱫᱟᱭ ᱠᱷᱚᱱ ᱢᱮᱱᱟᱜ ᱛᱟᱞᱮᱭᱟ, ᱚᱱᱟ ᱫᱷᱚᱨᱢᱚ ᱞᱮ ᱯᱟᱞᱚᱱ ᱟᱹᱜᱩᱭᱮᱫᱟ, ᱟᱨ ᱞᱮ ᱯᱟᱞᱚᱱ ᱟᱹᱜᱩ ᱟᱠᱟᱫᱟ, ᱯᱟᱞᱚᱱ ᱟᱯᱮ ᱚᱱᱠᱟ ᱜᱮᱞᱮ ᱪᱮᱫ ᱟᱠᱚ ᱠᱟᱱᱟ ᱜᱤᱫᱽᱨᱟᱹ ᱠᱚ᱾ ᱢᱮᱱᱠᱷᱟᱱ ᱥᱟᱞᱠᱷᱟᱱ ᱢᱩᱨᱢᱩ ᱱᱚᱜᱼᱚᱭ ᱠᱤᱪᱷᱩ ᱫᱤᱱ ᱢᱟᱲᱟᱝ ᱠᱷᱚᱱ ᱟᱸᱡᱚᱢ ᱮᱫᱟ, ᱥᱟᱨᱱᱟ ᱫᱷᱚᱨᱢᱚ ᱯᱨᱚᱪᱟᱨ᱾ ᱟᱡ ᱮᱞᱟᱠᱟ ᱨᱮ ᱪᱤᱠᱟᱹᱭᱮᱫ ᱛᱟᱦᱮᱱᱟ, ᱟᱞᱮ ᱵᱟᱲᱟᱭ ᱵᱟᱹᱱᱩᱜ ᱛᱟᱞᱮᱭᱟ᱾ ᱢᱮᱱᱠᱷᱟᱱ ᱟᱞᱮ ᱛᱮᱦᱮᱧ ᱯᱚᱪᱷᱤᱢ ᱵᱚᱨᱫᱷᱚᱢᱟᱱ ᱠᱷᱚᱱ ᱠᱟᱛᱮ ᱢᱤᱫᱴᱮᱱ ᱥᱚᱵᱷᱟᱭ ᱠᱚᱨᱟᱣ ᱞᱟᱹᱜᱤᱫ ᱠᱟᱱᱟ, ᱥᱟᱨᱱᱟ ᱫᱷᱚᱨᱢᱚ ᱯᱨᱚᱪᱟᱨ, ᱥᱮᱸᱜᱮᱞ ᱚᱵᱷᱤᱡᱟᱱ᱾ ᱟᱨᱦᱚᱸ ᱞᱮ ᱟᱸᱡᱚᱢ ᱠᱟᱜ ᱛᱟᱭᱟ ᱤᱭᱩᱴᱩᱵᱽ ᱨᱮ, ᱯᱷᱮᱥᱵᱩᱠ ᱨᱮ, ᱢᱟᱹᱡᱷᱤ ᱯᱟᱨᱟᱱᱤᱠ ᱠᱚ ᱥᱤᱢ ᱥᱩᱠᱨᱤ ᱵᱟᱠᱷᱮᱲ ᱟᱠᱟᱫ ᱠᱚᱣᱟ᱾ ᱟᱵᱚ ᱥᱚᱢᱟᱡᱽ ᱨᱮᱱ ᱢᱟᱹᱡᱷᱤ ᱯᱟᱨᱟᱱᱤᱠ, ᱟᱡ ᱪᱤᱞᱤ ᱢᱟᱹᱡᱷᱤ ᱦᱚᱯᱚᱱ ᱠᱟᱱᱟᱭ ᱵᱟᱞᱮ ᱵᱟᱲᱟᱭᱟ᱾ ᱟᱨᱦᱚᱸ ᱢᱤᱫᱴᱮᱱ ᱤᱭᱩᱴᱩᱵᱽ ᱨᱮᱧ ᱟᱸᱡᱚᱢ ᱠᱮᱫ ᱛᱟᱭᱟ, ᱡᱟᱦᱮᱨ ᱵᱚᱸᱜᱟ ᱟᱨ ᱢᱟᱹᱡᱷᱤ ᱛᱷᱟᱱ ᱵᱚᱸᱜᱟ ᱠᱚᱫᱚ ᱱᱟᱠᱤ ᱞᱟᱝᱴᱟ ᱫᱷᱚᱨᱢᱚ, ᱞᱟᱝᱴᱤ ᱫᱷᱚᱨᱢᱚ ᱠᱟᱱ ᱛᱟᱠᱚᱣᱟ, ᱱᱚᱝᱠᱟᱭ ᱵᱟᱠᱷᱮᱲ ᱟᱠᱟᱫᱟ᱾ ᱱᱚᱣᱟ ᱯᱨᱩᱯᱷ ᱟᱞᱮ ᱴᱷᱮᱱ ᱢᱮᱱᱟᱜᱼᱟ᱾ ᱢᱮᱱᱠᱷᱟᱱ ᱱᱩᱭ ᱦᱚᱲ ᱡᱩᱫᱤ ᱟᱞᱮ ᱮᱞᱟᱠᱟ ᱞᱮ ᱦᱮᱡ ᱦᱚᱪᱚᱭᱟ, ᱛᱟᱦᱚᱞᱮ ᱟᱞᱮ ᱮᱞᱟᱠᱟ ᱪᱮᱫ ᱥᱚᱨᱵᱚᱱᱟᱥ ᱦᱩᱭᱩᱜ ᱛᱟᱞᱮᱭᱟ, ᱟᱞᱮ ᱞᱮ ᱵᱩᱡᱽ ᱧᱟᱢ ᱠᱮᱫᱟ᱾ ᱱᱚᱣᱟ ᱦᱚᱞᱟ ᱢᱟᱦᱱᱫᱮᱨ ᱞᱮ ᱵᱩᱡᱽ ᱠᱟᱫᱟ᱾ ᱠᱤᱪᱷᱩ ᱫᱤᱱ ᱞᱟᱦᱟᱨᱮ, ᱚᱨᱛᱷᱟᱛ ᱠᱤᱪᱷᱩ ᱫᱤᱱ ᱞᱟᱦᱟᱨᱮ ᱡᱟᱦᱟᱸ ᱯᱟᱛᱟᱵᱤᱸᱫᱟᱹ ᱦᱩᱭᱱᱟ, ᱚᱸᱰᱮ ᱦᱚᱸ ᱠᱤᱱᱛᱩᱭ ᱢᱮᱱ ᱞᱮᱫᱟ ᱡᱮ ᱚᱸᱰᱮ ᱡᱟᱦᱟᱸ ᱛᱤᱱᱟᱹᱜ ᱦᱚᱲ ᱠᱚ ᱡᱟᱣᱨᱟ, ᱩᱱᱠᱩ ᱫᱚ ᱥᱮᱛᱟ ᱥᱩᱠᱨᱤ ᱠᱚ ᱡᱟᱣᱨᱟ᱾ ᱥᱮᱛᱟ ᱥᱩᱠᱨᱤ, ᱚᱱᱟ ᱟᱸᱡᱚᱢ ᱠᱟᱜ, ᱚᱱᱟ ᱦᱚᱛᱮᱡ ᱛᱮ ᱢᱮᱱᱫᱟ, ᱚᱱᱟ ᱢᱤᱫᱴᱮᱱ ᱥᱮᱫᱟᱭ ᱠᱷᱚᱱ ᱢᱮᱱᱟᱜ ᱛᱟᱵᱚᱱᱟ, ᱢᱮᱱᱠᱷᱟᱱ ᱩᱱᱟᱹᱜ ᱦᱚᱲ ᱠᱚ ᱡᱟᱣᱨᱟᱜ ᱠᱟᱱ ᱫᱚ ᱥᱚᱵ ᱠᱤ ᱥᱮᱛᱟ ᱥᱩᱠᱨᱤ ᱠᱟᱱᱟ ᱠᱚ? ᱟᱞᱮ ᱫᱚ ᱱᱚᱣᱟ ᱫᱚ ᱠᱷᱩᱵ ᱫᱷᱤᱠᱠᱟᱨ ᱞᱮ ᱡᱟᱱᱟᱣ ᱮᱫᱟ, ᱱᱚᱣᱟ ᱵᱷᱟᱥᱟ ᱡᱟᱦᱟᱸ ᱩᱪᱪᱟᱨᱚᱱ ᱟᱠᱟᱫᱟᱭ, ᱱᱩᱭ ᱫᱚ ᱛᱤᱥ ᱦᱚᱸ ᱟᱵᱚ ᱥᱚᱢᱟᱡᱽ ᱨᱮᱱ ᱦᱚᱲ ᱫᱚᱭ ᱵᱟᱝ ᱠᱟᱱᱟ᱾ ᱪᱮᱫ ᱪᱚ ᱟᱡ ᱚᱠᱚᱭ ᱦᱚᱯᱚᱱ ᱨᱮᱱ ᱜᱤᱫᱽᱨᱟᱹ ᱠᱟᱱᱟᱭ, ᱱᱚᱣᱟ ᱦᱚᱸ ᱵᱟᱲᱟᱭ ᱵᱟᱹᱱᱩᱜ ᱛᱟᱞᱮᱭᱟ, ᱢᱮᱱᱠᱷᱟᱱ ᱥᱟᱱᱛᱟᱞ ᱠᱟᱱᱟᱭ, ᱢᱩᱨᱢᱩ ᱦᱚᱛᱮᱡ ᱛᱮᱞᱮ ᱢᱮᱱᱫᱟ ᱥᱟᱱᱛᱟᱞ ᱠᱟᱱᱟᱭ᱾ ᱡᱟ ᱵᱷᱟᱥᱟᱭ ᱩᱪᱪᱟᱨᱚᱱ ᱮᱫᱟ, ᱟᱞᱮ ᱵᱟᱝᱞᱮ ᱵᱤᱥᱥᱟᱹᱥᱚᱜ ᱠᱟᱱᱟ ᱥᱚᱛᱛᱤ ᱱᱩᱭ ᱥᱟᱱᱛᱟᱲ ᱟᱹᱫᱤᱵᱟᱹᱥᱤ ᱠᱟᱱᱟᱭ ᱥᱮ ᱵᱟᱝ ᱠᱟᱱᱟᱭ, ᱱᱚᱣᱟ ᱦᱚᱸ ᱟᱞᱮ ᱢᱤᱫᱴᱮᱱ ᱯᱨᱚᱥᱱᱚ ᱪᱤᱱᱦᱟᱹ ᱛᱤᱸᱜᱩᱭᱮᱱ ᱛᱟᱞᱮᱭᱟ᱾ ᱟᱨ ᱟᱹᱫᱤᱵᱟᱹᱥᱤ ᱯᱟᱴᱟᱵᱤᱸᱫᱟᱹ ᱨᱮ ᱡᱟᱦᱟᱸ ᱠᱚ ᱵᱟᱠᱷᱮᱲ ᱠᱮᱫ ᱛᱟᱵᱚᱱᱟ ᱵᱚᱦᱩᱛ ᱠᱚ, ᱚᱸᱰᱮ ᱠᱚ ᱢᱮᱱ ᱠᱮᱫᱟ ᱥᱟᱞᱠᱷᱟᱱ ᱢᱩᱨᱢᱩ ᱜᱳ ᱵᱮᱠ ᱠᱚ ᱢᱮᱱ ᱠᱟᱫᱟ, ᱥᱟᱞᱠᱷᱟᱱ ᱢᱩᱨᱢᱩ ᱦᱮᱞᱟᱣ ᱞᱮᱱᱠᱷᱟᱱ ᱪᱮᱫ ᱪᱚ ᱦᱩᱭ ᱠᱚᱜᱼᱟ, ᱥᱟᱞᱠᱷᱟᱱ ᱢᱩᱨᱢᱩ ᱱᱚᱝᱠᱟᱭ ᱵᱷᱟᱥᱟᱛᱮ ᱢᱮᱛᱟᱜ ᱠᱚᱣᱟ, ᱥᱤᱞᱫᱟᱹ ᱯᱟᱛᱟ ᱨᱮᱱ ᱫᱚ ᱥᱤᱢ ᱥᱩᱠᱨᱤ ᱠᱟᱱᱟ ᱠᱚ, ᱢᱟᱹᱡᱷᱤ ᱯᱟᱨᱟᱱᱤᱠ ᱫᱚ ᱤᱫᱤᱭᱮᱫ ᱠᱚᱣᱟ ᱫᱩᱱᱤᱭᱟᱹ ᱫᱩᱱᱤᱭᱟᱹ ᱨᱮ᱾ ᱱᱚᱣᱟ ᱫᱚ ᱪᱮᱫ ᱥᱤᱥᱴᱮᱢ ᱮ ᱪᱟᱹᱞᱩ ᱟᱠᱟᱫᱟ? ᱟᱞᱮ ᱮᱞᱟᱠᱟ ᱫᱚ ᱥᱟᱱᱛᱤ ᱜᱮᱭᱟ, ᱥᱟᱱᱛᱤ ᱛᱮ ᱦᱮᱡ ᱦᱚᱪᱚ ᱛᱟᱞᱮ, ᱟᱢ ᱡᱟᱦᱟᱸ ᱞᱮᱠᱟᱭ ᱫᱟᱢ ᱡᱟᱦᱟᱸ ᱞᱮᱠᱟᱭ ᱢᱮ, ᱵᱷᱟᱨᱚᱛᱵᱚᱨᱥᱚ ᱨᱮ ᱚᱠᱚᱭ ᱵᱟᱠᱚ ᱢᱟᱱᱟᱣ ᱢᱮᱭᱟ, ᱥᱟᱱᱛᱤ ᱮᱞᱟᱠᱟ, ᱟᱞᱮ ᱮᱞᱟᱠᱟ ᱫᱚ ᱵᱟᱞᱮ ᱠᱷᱚᱨᱪ ᱦᱚᱪᱚᱣᱟᱭᱟ ᱛᱤᱥ ᱦᱚᱸ᱾ ᱱᱚᱣᱟ ᱥᱟᱨᱱᱟ ᱫᱷᱚᱨᱚᱢ ᱯᱨᱚᱛᱤᱠᱤ ᱟᱨ ᱥᱮᱸᱜᱮᱞ ᱫᱷᱚᱨᱚᱢ ᱫᱚ ᱢᱩᱪᱷᱟᱹᱣ ᱟᱞᱮ, ᱱᱚᱣᱟ ᱮᱞᱟᱠᱟ ᱫᱚ ᱵᱟᱞᱮ ᱦᱩᱭ ᱦᱚᱪᱚᱣᱟᱭᱟ᱾ ᱛᱚ ᱟᱹᱰᱤ ᱫᱤᱱ ᱠᱷᱚᱱᱟᱜ ᱥᱤᱫᱽᱫᱷᱟᱱᱛᱚ ᱠᱟᱛᱮ ᱯᱩᱞᱤᱥ ᱯᱨᱚᱥᱟᱥᱚᱱ ᱜᱚᱛᱚ 17 ᱛᱟᱹᱨᱤᱠᱷ ᱨᱮ ᱤᱱᱯᱷᱚᱨᱢᱮᱥᱚᱱ ᱞᱮ ᱮᱢ ᱟᱠᱟᱫ ᱠᱚᱣᱟ ᱟᱨ ᱯᱩᱨᱟᱹ ᱟᱞᱮᱭᱟᱜ ᱚᱱᱩᱢᱚᱛᱤ ᱞᱮ ᱧᱟᱢ ᱟᱠᱟᱫ ᱛᱮᱦᱮᱧᱟᱜ ᱱᱚᱣᱟ ᱨᱟᱡᱽᱡᱚ ᱥᱚᱢᱢᱮᱞᱚᱱ ᱞᱟᱹᱜᱤᱫ ᱛᱮ᱾ ᱢᱮᱱᱠᱷᱟᱱ ᱟᱪᱚᱢᱠᱟ ᱛᱤᱦᱤᱧ ᱚᱠᱟᱨᱮᱱ ᱪᱚ ᱟᱹᱫᱤᱵᱟᱹᱥᱤ ᱜᱟᱶᱛᱟ ᱧᱩᱛᱩᱢ ᱛᱮ ᱪᱤᱞᱤ ᱟᱹᱫᱤᱵᱟᱹᱥᱤ ᱦᱚᱲ ᱠᱚ ᱛᱤᱦᱤᱧ ᱱᱚᱰᱮ ᱟᱞᱮᱭᱟᱜ ᱢᱤᱴᱤᱝ ᱚᱸᱰᱮ ᱵᱟᱠᱚ ᱦᱩᱭ ᱦᱚᱪᱚᱭᱮᱫᱟ, ᱚᱸᱰᱮ ᱨᱟᱥᱛᱟ ᱨᱮᱠᱚ ᱡᱟᱢ ᱠᱮᱜᱼᱟ, ᱢᱤᱴᱤᱝ ᱦᱚᱞ ᱵᱟᱠᱚ ᱵᱚᱞᱚ ᱦᱚᱪᱚᱣᱟᱜ ᱞᱮᱭᱟ᱾ ᱟᱨ ᱱᱚᱣᱟ ᱟᱞᱮ ᱯᱩᱞᱤᱥ ᱯᱨᱚᱥᱟᱥᱚᱱ ᱴᱷᱮᱱ ᱵᱟᱨ ᱵᱟᱨ ᱞᱮ ᱟᱨᱫᱟᱥ ᱠᱮᱜᱼᱟ, ᱢᱮᱱᱠᱷᱟᱱ ᱯᱩᱞᱤᱥ ᱯᱨᱚᱥᱟᱥᱚᱱ ᱠᱚ ᱞᱟᱹᱭ ᱠᱮᱜᱼᱟ ᱱᱚᱣᱟ ᱵᱟᱞᱮ ᱵᱟᱫᱷᱟ ᱫᱟᱲᱮᱭᱟᱠᱚᱣᱟ, ᱵᱟᱞᱮ ᱚᱪᱚᱜ ᱫᱟᱲᱮᱭᱟᱠᱚᱣᱟ᱾ ᱱᱚᱰᱮ ᱫᱚ ᱯᱩᱨᱟᱹ ᱟᱞᱮ ᱞᱮ ᱧᱮᱞ ᱧᱟᱢᱮᱜᱼᱟ ᱯᱩᱞᱤᱥ ᱯᱨᱚᱥᱟᱥᱚᱱᱟᱜ ᱜᱟᱫᱫᱟᱨᱤ ᱪᱟᱞᱟᱜ ᱠᱟᱱᱟ ᱟᱹᱫᱤᱵᱟᱹᱥᱤ ᱪᱮᱛᱟᱱ ᱨᱮ᱾ ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱵᱟᱧᱪᱟᱣ ᱞᱟᱹᱜᱤᱫ ᱥᱟᱞᱠᱷᱟᱱ ᱢᱩᱨᱢᱩ ᱵᱷᱟᱫᱚᱨ ᱨᱮᱭᱟᱜ ᱥᱟᱛ ᱨᱟᱡᱽ ᱨᱮᱭ ᱠᱟᱹᱢᱤ ᱠᱟᱱᱟ᱾ ᱢᱮᱱᱠᱷᱟᱱ ᱚᱠᱚᱭ ᱪᱚ ᱟᱹᱫᱤᱵᱟᱹᱥᱤ ᱧᱩᱛᱩᱢ ᱛᱮ ᱟᱹᱫᱤᱵᱟᱹᱥᱤ ᱠᱚᱣᱟᱜ ᱡᱟᱦᱟᱸ ᱵᱩᱞ ᱢᱟᱛᱟᱞ ᱞᱮᱠᱟ ᱦᱟᱺᱰᱤ ᱯᱟᱹᱣᱨᱟᱹ ᱡᱤᱞ ᱪᱟᱠᱷᱱᱟ ᱟᱨ ᱫᱷᱩᱛᱤ ᱥᱟᱹᱲᱤ ᱞᱳᱵᱷ ᱛᱮ ᱱᱩᱠᱩ ᱟᱹᱫᱤᱵᱟᱹᱥᱤᱭᱟᱜ ᱵᱮᱥᱟᱜ ᱠᱟᱹᱢᱤ, ᱡᱟᱦᱟᱸ ᱫᱚ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ ᱨᱮᱭᱟᱜ ᱠᱟᱹᱢᱤ ᱵᱟᱫᱷᱟ ᱠᱚ ᱮᱢᱮᱜᱼᱟ᱾ ᱟᱫᱚ ᱚᱱᱟᱜᱮ ᱛᱤᱦᱤᱧ ᱱᱚᱣᱟ ᱢᱤᱴᱤᱝ ᱵᱟᱠᱚ ᱦᱩᱭ ᱦᱚᱪᱚᱭᱟ᱾ ᱥᱮᱸᱜᱮᱞ ᱪᱷᱟᱛᱨᱚ ᱡᱩᱵᱚ ᱢᱳᱨᱪᱟ ᱨᱮᱭᱟᱜ ᱡᱟᱦᱟᱸ ᱥᱚᱢᱢᱮᱞᱚᱱ, ᱚᱱᱟ ᱵᱟᱧᱪᱟᱣ ᱠᱮᱫ ᱛᱟᱞᱮᱭᱟ ᱠᱚ, ᱚᱱᱟ ᱨᱮᱱ ᱯᱩᱨᱟᱹ ᱥᱚᱢᱯᱩᱨᱱᱚ ᱫᱟᱭᱤ ᱫᱚ ᱯᱩᱞᱤᱥ ᱯᱨᱚᱥᱟᱥᱚᱱ᱾ ᱯᱩᱞᱤᱥ ᱯᱨᱚᱥᱟᱥᱚᱱ ᱱᱚᱣᱟ ᱨᱮᱭᱟᱜ ᱪᱮᱫ ᱦᱚᱸ ᱯᱚᱫᱚᱠᱷᱮᱯ ᱵᱟᱠᱚ ᱦᱟᱛᱟᱣ ᱮᱫᱟ᱾ ᱚᱱᱟᱛᱮ ᱛᱤᱦᱤᱧ ᱟᱞᱮ ᱵᱟᱫᱽᱫᱷᱚ ᱦᱩᱭ ᱛᱤᱦᱤᱧ ᱱᱚᱣᱟ ᱨᱟᱥᱛᱟ ᱞᱮ ᱟᱬᱜᱚ ᱞᱮ ᱵᱟᱫᱽᱫᱷᱚᱭᱮᱱᱟ᱾ ᱟᱨ ᱥᱟᱞᱠᱷᱟᱱ ᱢᱩᱨᱢᱩ ᱱᱚᱣᱟ ᱵᱤᱨᱳᱫᱷ ᱯᱨᱚᱫᱚᱨᱥᱚᱱ ᱞᱮ ᱫᱮᱠᱷᱟᱣᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱞᱮᱭᱟᱜ ᱡᱟᱦᱟᱸ ᱠᱩᱠᱢᱩ 8 ᱱᱚᱵᱷᱮᱢᱵᱚᱨ 2023 ᱥᱟᱨᱱᱟ ᱫᱷᱚᱨᱚᱢ ᱠᱳᱰ ᱡᱤᱛᱠᱟᱹᱨ ᱨᱮᱭᱟᱜ, ᱢᱮᱱᱠᱷᱟᱱ ᱱᱚᱣᱟ ᱡᱚᱱᱚ ᱡᱟᱜᱽᱨᱚᱱ ᱠᱟᱹᱢᱤ ᱡᱟᱦᱟᱸ ᱪᱟᱞᱟᱜ ᱠᱟᱱ ᱛᱟᱞᱮᱭᱟ, ᱱᱚᱣᱟ ᱟᱹᱰᱤ ᱢᱟᱨᱟᱝ ᱵᱟᱫᱷᱟ ᱠᱚ ᱮᱢᱚᱜ ᱠᱟᱱᱟ᱾ ᱩᱱᱠᱩ ᱫᱩᱥᱢᱚᱱ ᱠᱚ ᱞᱟᱹᱜᱤᱫ ᱛᱮ, ᱩᱱᱠᱩ ᱯᱩᱞᱤᱥ ᱯᱨᱚᱥᱟᱥᱚᱱ ᱞᱟᱹᱜᱤᱫ ᱛᱮ ᱛᱤᱦᱤᱧ ᱱᱚᱣᱟ ᱟᱞᱮ ᱨᱟᱥᱛᱟ ᱚᱵᱚᱨᱳᱫᱷ ᱛᱮᱞᱮ ᱵᱟᱫᱽᱫᱷᱚᱭᱮᱱᱟ᱾ ᱟᱪᱪᱷᱟ, ᱩᱱᱠᱩ ᱡᱟᱦᱟᱸᱭ ᱠᱚ ᱵᱤᱨᱳᱫᱷᱟ, ᱩᱱᱠᱩ ᱟᱯᱮ ᱪᱮᱫ ᱞᱮᱠᱟ ᱯᱮ ᱧᱮᱞᱮᱫ ᱠᱚᱣᱟ? ᱟᱯᱮ ᱢᱮᱱ ᱫᱚ ᱪᱮᱫ ᱠᱟᱱᱟ? ᱡᱟᱦᱟᱸᱭ ᱠᱚ ᱵᱤᱨᱳᱫᱷᱤᱭᱟ, ᱩᱱᱠᱩ ᱫᱚ ᱯᱟᱨᱴᱤᱠᱩᱞᱟᱨ ᱵᱮᱱᱟᱨ ᱫᱚ, ᱩᱱᱠᱩ ᱫᱚ ᱟᱹᱫᱤᱵᱟᱹᱥᱤ ᱧᱩᱛᱩᱢ ᱛᱮ, ᱟᱹᱫᱤᱵᱟᱹᱥᱤ ᱜᱟᱶᱛᱟ ᱧᱩᱛᱩᱢ ᱛᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱧᱩᱛᱩᱢ ᱛᱮ, ᱱᱩᱠᱩ ᱫᱚ ᱫᱟᱞᱟᱞ ᱠᱟᱱᱟ ᱠᱚ, ᱴᱤᱮᱢᱥᱤ ᱨᱮᱱ ᱫᱟᱞᱟᱞ ᱠᱟᱱᱟ ᱠᱚ, ᱵᱤᱵᱷᱤᱱᱱᱚ ᱨᱟᱡᱽᱱᱳᱭᱛᱤᱠ ᱨᱮᱱ ᱫᱟᱞᱟᱞ ᱠᱟᱱᱟ ᱠᱚ᱾ ᱱᱩᱠᱩ ᱫᱚ ᱯᱮᱴ ᱯᱚᱨᱤᱵᱟᱨ ᱱᱤᱡᱮ ᱥᱟᱨᱛᱷᱚ ᱜᱮᱠᱚ ᱧᱮᱞᱟ᱾ ᱡᱟᱹᱛᱤ ᱵᱟᱧᱪᱟᱜ ᱥᱮ ᱫᱷᱚᱨᱚᱢ ᱵᱟᱧᱪᱟᱜ ᱥᱮ ᱵᱟᱝ, ᱱᱚᱣᱟ ᱨᱮᱭᱟᱜ ᱵᱤᱪᱟᱹᱨ ᱜᱮ ᱵᱟᱹᱱᱩᱜ ᱛᱟᱠᱚᱣᱟ ᱱᱩᱠᱩ ᱴᱷᱮᱱ᱾ ᱚᱱᱟ ᱠᱷᱟᱹᱛᱤᱨ ᱛᱮ ᱩᱱᱠᱩ ᱫᱚ ᱟᱹᱫᱤᱵᱟᱹᱥᱤ ᱨᱮᱱ ᱵᱟᱹᱭᱨᱤ ᱠᱟᱱᱟ ᱠᱚ᱾ ᱩᱱᱠᱩ ᱫᱚ ᱯᱮᱴ ᱯᱚᱨᱤᱵᱟᱨ ᱥᱤᱢ ᱥᱩᱠᱨᱤ ᱥᱮᱛᱟ ᱞᱮᱠᱟ ᱟᱠᱚᱣᱟᱜ ᱞᱟᱡ ᱜᱮᱠᱚ ᱧᱮᱞᱟ᱾ ᱡᱟᱹᱛᱤ ᱫᱷᱚᱨᱚᱢ ᱦᱟᱥᱟ ᱵᱷᱟᱥᱟ ᱞᱟᱹᱜᱤᱫ ᱛᱮ ᱵᱤᱪᱟᱹᱨ ᱜᱮ ᱵᱟᱹᱱᱩᱜ ᱠᱚᱣᱟ᱾ ᱚᱱᱟᱛᱮ ᱟᱞᱮ ᱩᱱᱠᱩ ᱱᱚᱰᱮ ᱵᱟᱨᱛᱟ ᱞᱮ ᱮᱢᱟ ᱠᱚ ᱠᱟᱱᱟ, ᱟᱯᱮ ᱟᱯᱮᱭᱟᱜ ᱡᱟᱹᱛᱤ ᱟᱨ ᱫᱷᱚᱨᱚᱢ ᱢᱟᱱ ᱥᱚᱱᱢᱟᱱ ᱤᱡᱽᱡᱚᱛ ᱟᱵᱟᱫᱤ ᱨᱳᱡᱽᱜᱟᱨ ᱞᱟᱹᱜᱤᱫ ᱩᱭᱦᱟᱹᱨ ᱯᱮ, ᱵᱤᱪᱟᱹᱨ ᱯᱮ᱾ ᱡᱟᱦᱟᱸ ᱟᱫᱚ ᱥᱟᱞᱠᱷᱟᱱ ᱢᱩᱨᱢᱩᱭ ᱠᱟᱹᱢᱤ ᱠᱟᱱᱟ, ᱟᱯᱮ ᱞᱟᱹᱜᱤᱫ ᱦᱚᱸᱭ ᱠᱟᱹᱢᱤ ᱠᱟᱱᱟ, ᱢᱮᱱᱠᱷᱟᱱ ᱛᱤᱦᱤᱧ ᱡᱟᱦᱟᱸ ᱵᱤᱨᱳᱫᱷ ᱠᱟᱱᱟ ᱯᱮ, ᱚᱱᱟ ᱫᱚ ᱟᱯᱮ ᱨᱮᱱ ᱯᱚᱝᱲᱟ ᱠᱚ ᱞᱟᱹᱜᱤᱫ ᱛᱮᱯᱮ ᱵᱤᱨᱳᱫᱷ ᱯᱮ ᱫᱮᱠᱷᱟᱣ ᱠᱮᱜᱼᱟ᱾ ᱟᱨ ᱚᱱᱟ ᱯᱩᱞᱤᱥ ᱯᱨᱚᱥᱟᱥᱚᱱ ᱤᱱᱫᱷᱚᱱ ᱠᱚ ᱡᱚᱜᱟᱣ ᱠᱮᱫ ᱛᱟᱠᱚᱣᱟ ᱩᱱᱠᱩᱣᱟᱜ, ᱚᱱᱟᱛᱮ ᱱᱩᱠᱩ ᱯᱩᱞᱤᱥ ᱯᱨᱚᱥᱟᱥᱚᱱ ᱟᱞᱮ ᱦᱚᱸ ᱱᱩᱠᱩ ᱞᱮ ᱦᱟᱭ ᱦᱟᱭ ᱞᱮ ᱥᱚᱝᱜᱨᱚᱦ ᱯᱩᱡᱟᱹ ᱞᱮ ᱮᱢ ᱠᱟᱛᱮ ᱞᱮ ᱵᱤᱨᱳᱫᱷ ᱞᱮ ᱯᱨᱚᱫᱚᱨᱥᱚᱱ ᱞᱮ ᱫᱮᱠᱷᱟᱣᱮᱜᱼᱟ᱾ ᱤᱧ ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ᱾ Assam Focus.